ᱟᱫᱚ ᱯᱨᱟᱭ ᱡᱮᱛᱮ ᱯᱟᱨᱴᱤ ᱟᱨ ᱱᱮᱛᱟ ᱠᱚᱣᱟᱜ ᱥᱚᱢᱟᱡᱽ ᱞᱟᱹᱜᱤᱫ ᱮᱡᱮᱱᱰᱟ ᱜᱮ ᱵᱟᱹᱱᱩᱜᱼᱟ᱾ ᱟᱨ ᱱᱚᱣᱟ ᱠᱟᱨᱚᱱ ᱛᱮᱜᱮ ᱱᱤᱛ ᱡᱷᱟᱲᱠᱷᱚᱸᱰ ᱨᱮ, ᱞᱮᱠᱤᱱ ᱱᱩᱭ ᱯᱟᱨᱴᱤ ᱱᱤᱛ ᱱᱟ ᱫᱷᱚᱨᱚᱢᱮ ᱵᱟᱧᱪᱟᱣ ᱫᱟᱲᱮᱭᱟᱜ ᱠᱟᱱᱟ, ᱱᱟ ᱵᱷᱟᱥᱟᱭ ᱵᱟᱧᱪᱟᱣ ᱫᱟᱲᱮᱭᱟᱜ ᱠᱟᱱᱟ, ᱱᱟ CNT SPT ᱠᱟᱹᱱᱩᱱ ᱟᱠᱟᱨ ᱛᱮ ᱦᱟᱥᱟᱭ ᱵᱟᱧᱪᱟᱣ ᱫᱟᱲᱮᱭᱟᱜ ᱠᱟᱱᱟ, ᱱᱟ ᱡᱷᱟᱲᱠᱷᱚᱸᱰᱤ ᱰᱚᱢᱤᱥᱟᱭᱤᱞ ᱟᱨ ᱨᱤᱡᱟᱨᱵᱷᱮᱥᱚᱱ ᱯᱚᱞᱤᱥᱤ ᱤᱢᱯᱞᱤᱢᱮᱱᱴ ᱠᱟᱛᱮ ᱱᱚᱰᱮᱱ ᱚᱞ ᱯᱟᱲᱦᱟᱣ ᱟᱹᱫᱤᱵᱟᱹᱥᱤ ᱠᱚ ᱪᱟᱹᱠᱨᱤ ᱮᱢ ᱫᱟᱲᱮᱭᱟᱠᱚ ᱠᱟᱱᱟ᱾ ᱟᱨᱦᱚᱸ ᱡᱮᱛᱮᱭᱟᱜ ᱱᱚᱜᱼᱚᱭ ᱡᱮ ᱢᱤᱱᱟᱨᱮᱞᱥ, ᱠᱚᱭᱞᱟ ᱵᱷᱟᱨᱚᱛ ᱨᱮᱭᱟᱜ ᱡᱮᱛᱮ ᱠᱷᱚᱡ ᱰᱷᱮᱨ ᱱᱚᱰᱮ ᱢᱮᱱᱟᱜ, ᱤᱭᱩᱨᱮᱱᱤᱭᱟᱢ ᱢᱮᱱᱟᱜᱼᱟ, ᱡᱮᱛᱮᱭᱟᱜ ᱢᱮᱱᱟᱜᱼᱟ᱾ ᱚᱱᱟ ᱠᱚ ᱤᱫᱤ ᱠᱟᱛᱮ ᱢᱟᱨᱟᱝ ᱢᱟᱨᱟᱝ ᱯᱩᱸᱡᱤᱯᱟᱹᱛᱤ, ᱢᱟᱞᱴᱤᱱᱮᱥᱚᱱᱟᱞ ᱠᱳᱢᱯᱟᱱᱤ ᱠᱚ ᱠᱳᱴᱤᱯᱟᱹᱛᱤ, ᱟᱨᱚᱵᱯᱟᱹᱛᱤ ᱠᱚ ᱵᱮᱱᱟᱜ ᱠᱟᱱᱟ᱾ ᱟᱨ ᱟᱵᱚᱨᱮᱱ ᱦᱚᱲ ᱫᱚ ᱦᱟᱥᱟ ᱦᱚᱸᱛᱟᱭ ᱪᱟᱞᱟᱣ ᱮᱱᱟ, ᱟᱹᱛᱩ ᱫᱤᱥᱚᱢ ᱪᱟᱥᱵᱟᱥ ᱠᱚ ᱨᱮᱡ ᱠᱮᱫᱮᱭᱟ᱾ ᱚᱱᱟ ᱵᱚᱫᱚᱞ ᱛᱮ ᱪᱮᱫ ᱦᱚᱸ ᱯᱩᱱᱚᱨᱵᱟᱥ ᱨᱮᱭᱟᱜ ᱱᱤᱛᱤ ᱜᱮ ᱵᱟᱹᱱᱩᱜᱼᱟ ᱡᱷᱟᱲᱠᱷᱚᱸᱰ ᱨᱮ ᱱᱤᱛ ᱦᱟᱹᱵᱤᱡ᱾ ᱤᱱᱟᱹᱠᱷᱟᱱ ᱚᱠᱚᱭᱟᱜ ᱯᱩᱱᱚᱨᱵᱟᱥ? ᱟᱹᱫᱤᱵᱟᱹᱥᱤ ᱜᱮᱥᱮ ᱦᱟᱥᱟ ᱠᱷᱚᱡ ᱠᱚ ᱪᱷᱩᱰᱟᱹᱨᱮ ᱠᱟᱱᱟ, ᱩᱱᱤ ᱞᱟᱹᱜᱤᱫ ᱠᱳᱭ ᱯᱚᱞᱤᱥᱤ ᱵᱟᱹᱱᱩᱜ᱾ ᱟᱫᱚ ᱡᱩᱫᱤ ᱦᱩᱱᱟᱹᱝ ᱡᱷᱟᱲᱠᱷᱚᱸᱰ ᱥᱚᱨᱠᱟᱨ ᱨᱮ ᱟᱹᱫᱤᱵᱟᱹᱥᱤ ᱞᱟᱹᱜᱤᱫ ᱫᱩᱞᱟᱹᱲ ᱜᱚᱨᱚᱡᱽ ᱛᱟᱦᱮᱸ ᱠᱚᱜ ᱠᱷᱟᱱ, ᱟᱨ ᱱᱤᱛ ᱞᱮᱠᱟᱱᱟᱜ situation, CM, opposition leader, governor ᱟᱹᱫᱤᱵᱟᱹᱥᱤ ᱜᱮ, ᱤᱱᱟᱹᱠᱷᱟᱱ ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱴᱨᱟᱭᱵᱟᱞ ᱮᱰᱵᱷᱟᱭᱡᱟᱨᱤ ᱠᱟᱣᱩᱱᱥᱤᱞ ᱢᱮᱱᱟᱜᱼᱟ, ᱱᱚᱝᱠᱟᱱ ᱯᱩᱱᱚᱨᱵᱟᱥ ᱱᱤᱛᱤ ᱠᱚ ᱵᱮᱱᱟᱣ ᱠᱮᱭᱟ, ᱡᱟᱦᱟᱸᱭ ᱠᱚᱣᱟᱜ ᱦᱟᱥᱟ ᱞᱟᱛᱟᱨ ᱨᱮ ᱢᱤᱱᱟᱨᱮᱞᱥ ᱢᱮᱱᱟᱜᱼᱟ, ᱩᱱᱠᱩᱣᱟᱜ ᱯᱩᱱᱚᱨᱵᱟᱥ ᱱᱤᱛᱤ ᱫᱚ ᱱᱚᱝᱠᱟ ᱵᱮᱱᱟᱜ ᱫᱚᱨᱠᱟᱨ ᱡᱮ ᱠᱳᱴᱤᱯᱟᱹᱛᱤ ᱫᱚ ᱵᱟᱝᱜᱮ, ᱩᱱᱠᱩ ᱫᱚ ᱟᱨᱟᱵᱯᱟᱹᱛᱤ ᱵᱮᱱᱟᱜ ᱫᱚᱨᱠᱟᱨ᱾ ᱟᱨ ᱡᱟᱦᱟᱸ ᱛᱤᱱᱟᱹᱜ ᱢᱤᱱᱟᱨᱮᱞᱥ ᱚᱰᱚᱠᱚᱜᱼᱟ, ᱚᱱᱟ ᱨᱮᱭᱟᱜ ᱨᱚᱭᱟᱞᱤᱴᱤ ᱦᱚᱸ ᱧᱟᱢ ᱫᱚᱨᱠᱟᱨ, ᱡᱟᱵ ᱛᱟᱠ ᱢᱤᱱᱟᱨᱮᱞᱥ ᱚᱰᱚᱠᱚᱜ᱾ ᱟᱨ ᱡᱮᱛᱮ ᱞᱮᱠᱟᱱᱟᱜ ᱥᱳᱥᱟᱞ ᱥᱤᱠᱤᱭᱩᱨᱤᱴᱤ ᱯᱷᱮᱥᱤᱞᱤᱴᱤ ᱜᱚᱨᱢᱮᱱᱴ ᱮ ᱮᱢ ᱫᱟᱲᱮᱭᱟᱜ ᱠᱚᱣᱟ᱾ ᱟᱫᱚ ᱚᱱᱟ ᱢᱟ ᱡᱷᱟᱲᱠᱷᱚᱸᱰ ᱥᱚᱨᱠᱟᱨ ᱱᱤᱭᱚᱢᱮ ᱵᱮᱱᱟᱣ ᱞᱮᱠᱷᱟᱱ ᱜᱮ, ᱨᱤᱦᱮᱵᱤᱞᱤᱴᱮᱥᱚᱱ ᱯᱚᱞᱤᱥᱤ᱾ ᱟᱫᱚ ᱪᱮᱫ ᱦᱚᱸ ᱵᱟᱹᱱᱩᱜ᱾ ᱟᱫᱚ ᱤᱧ ᱱᱚᱣᱟ ᱠᱟᱛᱷᱟ ᱪᱮᱫᱟᱜ ᱤᱧ ᱨᱚᱲᱮᱫᱼᱟ? ᱡᱮ ᱱᱮᱛᱟ ᱟᱵᱚᱨᱮᱱ ᱜᱮ, ᱥᱚᱨᱠᱟᱨ ᱟᱵᱚᱣᱟᱜ ᱜᱮ, ᱢᱩᱠᱷᱭᱚᱢᱚᱱᱛᱨᱤ, ᱜᱚᱵᱷᱚᱨᱱᱚᱨ, ᱚᱯᱳᱡᱤᱥᱚᱱ ᱞᱤᱰᱟᱨ, ᱱᱚᱝᱠᱟ ᱫᱚ ᱱᱚᱣᱟ ᱵᱷᱟᱨᱚᱛ ᱨᱮ ᱚᱠᱟ ᱨᱮᱦᱚᱸ ᱵᱟᱹᱱᱩᱜᱼᱟ ᱱᱤᱛ ᱫᱚ᱾ ᱞᱮᱠᱤᱱ ᱱᱚᱝᱠᱟ ᱛᱩᱞᱩᱡ ᱦᱚᱸ ᱟᱵᱚ ᱫᱚ ᱢᱟᱹᱞᱤᱠ ᱵᱮᱱᱟᱜ ᱡᱟᱭᱜᱟ ᱨᱮ ᱚᱠᱚᱭ ᱠᱚ ᱞᱮᱠᱟ ᱵᱚ ᱥᱟᱡᱟᱣ ᱟᱠᱟᱱᱟ᱾ ᱪᱮᱫᱟᱜ? ᱠᱟᱨᱚᱱ ᱱᱩᱠᱩ ᱞᱤᱰᱟᱨ ᱠᱚᱣᱟᱜ ᱥᱚᱢᱟᱡᱽ ᱞᱟᱹᱜᱤᱫ ᱠᱳᱭ ᱮᱡᱮᱱᱰᱟ ᱵᱟᱹᱱᱩᱜᱼᱟ᱾ ᱟᱨ ᱥᱚᱢᱟᱡᱟᱜ ᱦᱚᱸ ᱮᱡᱮᱱᱰᱟ ᱵᱟᱹᱱᱩᱜᱼᱟ᱾ ᱢᱟᱱᱮ ᱱᱮᱛᱟᱣᱟᱜ ᱦᱚᱸ ᱮᱡᱮᱱᱰᱟ ᱵᱟᱹᱱᱩᱜᱼᱟ, ᱯᱟᱨᱴᱤᱭᱟᱜ ᱦᱚᱸ ᱮᱡᱮᱱᱰᱟ ᱵᱟᱹᱱᱩᱜᱼᱟ, ᱥᱚᱢᱟᱡᱟᱜ ᱦᱚᱸ ᱮᱡᱮᱱᱰᱟ ᱵᱟᱹᱱᱩᱜᱼᱟ, ᱢᱟᱹᱡᱷᱤ ᱯᱟᱨᱜᱟᱱᱟ ᱠᱚᱣᱟᱜ ᱮᱡᱮᱱᱰᱟ ᱵᱟᱹᱱᱩᱜᱼᱟ, ᱥᱟᱢᱟᱡᱤᱠ ᱥᱚᱝᱜᱚᱴᱷᱚᱱ ᱟᱥᱮᱠᱟ, ᱢᱟᱹᱡᱷᱤ ᱯᱟᱨᱜᱟᱱᱟ ᱢᱟᱦᱟᱞ, All India Santali Writers Association, ᱟᱨ ᱱᱚᱝᱠᱟ ᱜᱮ ᱟᱹᱰᱤ ᱜᱟᱱ ᱥᱚᱝᱜᱚᱴᱷᱚᱱ᱾ ᱢᱤᱴᱤᱝ ᱟᱠᱚ, ᱡᱟᱣᱨᱟᱜ ᱟᱠᱚ, ᱡᱚᱢ ᱟᱠᱚ, ᱧᱩᱭᱟᱠᱚ, ᱴᱟᱭᱤᱢ ᱯᱟᱥ, ᱟᱨ ᱠᱚ ᱨᱩᱣᱟᱹᱲ ᱮᱱ ᱜᱮ᱾ ᱛᱚ ᱮᱡᱮᱱᱰᱟ ᱵᱟᱵᱚ ᱥᱮᱴ ᱞᱮᱠᱷᱟᱱ ᱱᱚᱝᱠᱟ ᱜᱮ ᱪᱟᱯᱚ ᱡᱩᱲᱩ ᱨᱮᱵᱚ ᱛᱟᱦᱮᱱᱟ᱾ ᱟᱫᱚ ᱱᱤᱛ ᱫᱚ ᱱᱟᱣᱟ ᱰᱟᱦᱟᱨ ᱟᱠᱟᱨ ᱛᱮ ᱮᱡᱮᱱᱰᱟ ᱵᱚ ᱥᱮᱴ ᱠᱮᱜᱼᱟ᱾ ᱱᱚᱣᱟ ᱫᱚ ᱢᱟᱢᱩᱞᱤ ᱠᱟᱛᱷᱟ ᱫᱚ ᱵᱟᱝ ᱠᱟᱱᱟ᱾ ᱟᱨ ᱱᱚᱣᱟ ᱨᱮᱭᱟᱜ ᱪᱟᱨᱪᱟ ᱦᱚᱸ ᱱᱤᱛ ᱮᱦᱚᱵᱚᱜ ᱠᱟᱱᱟ᱾ ᱫᱮᱞᱟ ᱵᱚᱱ ᱞᱟᱜᱮ ᱵᱚ ᱡᱩᱢᱤᱫᱚᱜᱼᱟ, ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱵᱚ ᱵᱟᱧᱪᱟᱣᱟ᱾ ᱟᱨ ᱥᱚᱝᱵᱤᱫᱷᱟᱱ ᱨᱮ ᱡᱟᱦᱟᱸ ᱡᱩᱲᱩ ᱢᱮᱱᱟᱜᱼᱟ ᱵᱚ ᱯᱟᱱᱛᱮ ᱚᱰᱚᱠᱟ ᱟᱨ ᱚᱱᱟ ᱦᱚᱸᱵᱚ ᱵᱟᱧᱪᱟᱣᱟ᱾ ᱟᱫᱚ ᱱᱤᱛ ᱫᱚ ᱱᱚᱣᱟ ᱞᱟᱹᱜᱤᱫ ᱦᱚᱲ ᱠᱚ ᱥᱟᱯᱲᱟᱜ ᱠᱟᱱᱟ, ᱟᱵᱚ ᱵᱚ ᱥᱟᱯᱲᱟᱣᱮᱫ ᱠᱚᱣᱟ᱾ ᱟᱨ ᱱᱟᱣᱟ ᱩᱭᱦᱟᱹᱨ, ᱚᱱᱟ ᱫᱚ ᱪᱮᱫ? ᱡᱮ ᱟᱵᱚ ᱫᱚ ᱥᱮᱫᱟᱭ ᱠᱷᱚᱱ ᱱᱚᱝᱠᱟ ᱜᱮ, ᱱᱤᱛ ᱫᱚ ᱨᱚᱲ ᱵᱟᱹᱜᱤ ᱢᱟ, ᱥᱮᱫᱟᱭ ᱞᱮᱠᱟ ᱵᱟᱹᱱᱩᱜ ᱠᱚᱣᱟ, ᱥᱚᱢᱚᱭ ᱵᱚᱫᱚᱞ ᱮᱱᱟ, ᱟᱵᱚ ᱚᱞ ᱯᱟᱲᱦᱟᱜ ᱠᱟᱱᱟ, ᱟᱨᱦᱚᱸ ᱠᱮᱴᱮᱡ ᱚᱞ ᱯᱟᱲᱦᱟᱜ ᱫᱚᱨᱠᱟᱨ, ᱠᱷᱩᱵ ᱠᱣᱟᱞᱤᱴᱤ ᱮᱰᱩᱠᱮᱥᱚᱱ ᱦᱟᱛᱟᱣ ᱫᱚᱨᱠᱟᱨ, ᱡᱟᱦᱟᱸ ᱫᱷᱟᱱᱚᱱᱡᱚᱭ ᱦᱮᱢᱵᱨᱚᱢ ᱛᱟᱹᱠᱤᱱ ᱥᱟᱹᱨᱤ ᱠᱤᱱ ᱞᱟᱹᱭ ᱟᱠᱟᱫ᱾ ᱟᱵᱚᱭᱤᱡ ᱢᱩᱠᱷᱭᱚᱢᱚᱱᱛᱨᱤ ᱡᱩᱫᱤ ᱢᱮᱴᱨᱤᱠ ᱯᱷᱮᱞ ᱮ ᱛᱟᱦᱮᱱᱟ, ᱡᱷᱟᱲᱠᱷᱚᱸᱰ ᱨᱮᱫᱚ ᱞᱟᱸᱫᱟ ᱡᱚᱝ ᱠᱟᱛᱷᱟ ᱡᱮ ᱥᱤᱠᱠᱷᱟ ᱢᱚᱱᱛᱨᱤ ᱩᱱᱤ ᱢᱮᱴᱨᱤᱠ ᱜᱮ ᱢᱩᱥᱠᱤᱞ ᱛᱮ ᱯᱟᱥ ᱟᱠᱟᱫ, ᱱᱤᱛ ᱫᱚ ᱤᱱᱴᱟᱨᱢᱤᱰᱤᱭᱮᱴ ᱞᱟᱹᱜᱤᱫ ᱦᱟᱱᱮ ᱠᱚᱞᱮᱡᱽ ᱨᱮ ᱵᱷᱚᱨᱛᱤ ᱟᱠᱟᱱᱟᱭ᱾ ᱢᱟᱱᱮ ᱢᱚᱱᱛᱨᱤ ᱠᱚᱞᱮᱡᱽ ᱨᱮ ᱟᱨᱦᱚᱸ ᱯᱟᱲᱦᱟᱜ ᱮ ᱮᱦᱚᱵ ᱟᱠᱟᱫ᱾ ᱟᱫᱚ ᱱᱚᱝᱠᱟᱱ ᱠᱚᱫᱚ ᱢᱚᱱᱛᱨᱤ ᱢᱟ᱾ ᱟᱫᱚ ᱱᱩᱭ ᱫᱚ ᱥᱴᱩᱰᱮᱱᱴ ᱠᱟᱱᱟᱭ, ᱥᱴᱩᱰᱮᱱᱴ ᱜᱩᱯᱤ, ᱯᱨᱚᱯᱷᱮᱥᱚᱨ ᱜᱩᱯᱤ ᱢᱚᱱᱛᱨᱤ ᱠᱟᱱᱟᱭ᱾ ᱟᱨ ᱵᱟᱹᱠᱤ ᱢᱚᱱᱛᱨᱤ ᱠᱚᱦᱚᱸ ᱚᱱᱠᱟᱱ ᱠᱚᱜᱮ᱾ ᱟᱫᱚ ᱱᱩᱠᱩ ᱫᱚ ᱱᱚᱣᱟ ᱨᱟᱡᱽ ᱪᱮᱫ ᱞᱮᱠᱟᱛᱮ ᱠᱚ ᱪᱟᱞᱟᱣᱟ? ᱡᱟᱭᱦᱳᱠ, ᱟᱵᱚ ᱱᱤᱛ ᱯᱟᱲᱦᱟᱜ ᱫᱚᱨᱠᱟᱨ, ᱦᱟᱭᱟᱨ ᱮᱰᱩᱠᱮᱥᱚᱱ, ᱠᱣᱟᱞᱤᱴᱤ ᱮᱰᱩᱠᱮᱥᱚᱱ, ᱤᱱᱟᱹᱠᱷᱟᱱ ᱟᱹᱰᱤ ᱞᱮᱠᱟᱱᱟᱜ ᱠᱟᱛᱷᱟ ᱵᱚ ᱵᱤᱪᱟᱹᱨ ᱫᱟᱲᱮᱭᱟᱜᱼᱟ᱾ ᱞᱮᱠᱤᱱ ᱱᱤᱛ ᱥᱚᱢᱚᱭ ᱠᱚᱢ ᱜᱮᱭᱟ᱾ ᱛᱚ ᱠᱚᱢ ᱥᱚᱢᱚᱭ ᱨᱮᱦᱚᱸ ᱟᱵᱚ ᱛᱩᱞᱟᱹ ᱚᱰᱚᱠ ᱦᱩᱭᱩᱜᱼᱟ, ᱯᱟᱱᱛᱮ ᱚᱰᱚᱠ ᱦᱩᱭᱩᱜᱼᱟ ᱡᱮ ᱚᱠᱟ ᱚᱠᱟ ᱨᱟᱱ ᱞᱟᱜᱮ ᱵᱚ ᱥᱮᱵᱚᱱ ᱞᱮᱠᱷᱟᱱ ᱟᱵᱚ ᱞᱟᱜᱮ ᱵᱚ ᱡᱩᱢᱤᱫᱚᱜᱼᱟ ᱟᱨ ᱵᱟᱧᱪᱟᱜ ᱥᱮᱫ ᱵᱚ ᱛᱟᱲᱟᱢ ᱫᱟᱲᱮᱭᱟᱜᱼᱟ᱾ ᱛᱚ ᱤᱧᱟᱹᱜ ᱩᱭᱦᱟᱹᱨ ᱛᱮ ᱱᱤᱛ ᱫᱚ ᱱᱟᱣᱟ ᱰᱟᱦᱟᱨ ᱥᱟᱞᱟᱜ ᱱᱟᱣᱟ ᱩᱭᱦᱟᱹᱨ, ᱟᱵᱚ ᱫᱚ ᱥᱮᱫᱟᱭ ᱠᱷᱚᱱ ᱱᱚᱝᱠᱟ ᱜᱮ, ᱚᱱᱟ ᱫᱚ ᱵᱟᱹᱜᱤ ᱦᱩᱭᱩᱜᱼᱟ᱾ ᱱᱤᱛ ᱫᱚ ᱥᱮᱫᱟᱭ ᱨᱮᱫᱚ ᱵᱟᱹᱱᱩᱜ ᱵᱚᱣᱟ, ᱱᱤᱛ ᱨᱮ ᱢᱮᱱᱟᱜ ᱵᱚᱣᱟ᱾ ᱟᱨ ᱜᱟᱯᱟ ᱞᱟᱹᱜᱤᱫ ᱩᱭᱦᱟᱹᱨ ᱦᱩᱭᱩᱜ᱾ ᱯᱷᱤᱨ ᱚᱱᱠᱟ ᱜᱮ ᱟᱵᱚ ᱫᱚ ᱥᱮᱫᱟᱭ ᱠᱷᱚᱱ ᱱᱚᱱ ᱯᱚᱞᱤᱴᱤᱠᱟᱞ, ᱟᱵᱚ ᱫᱚ ᱱᱚᱱ ᱯᱚᱞᱤᱴᱤᱠᱟᱞ ᱜᱚᱢᱠᱮ, ᱥᱚᱢᱟᱡᱽ ᱨᱮ ᱯᱚᱞᱤᱴᱤᱠᱟᱞ ᱵᱟᱵᱚ ᱜᱟᱞᱢᱟᱨᱟᱣᱟ, ᱪᱟᱹᱠᱨᱤᱭᱟᱹ ᱦᱚᱸ ᱱᱚᱝᱠᱟ ᱜᱮᱠᱚ ᱜᱟᱞᱢᱟᱨᱟᱣ ᱠᱟᱱᱟ᱾ ᱟᱫᱚ ᱱᱚᱝᱠᱟᱱ ᱢᱟᱢᱞᱟ ᱨᱮᱫᱚ ᱟᱹᱰᱤ ᱮᱜᱨᱮᱥᱤᱵᱷ ᱵᱷᱟᱵᱛᱮ, ᱢᱟᱱᱮ ᱟᱠᱨᱚᱢᱚᱠ ᱵᱷᱟᱵᱛᱮ ᱟᱵᱚ ᱜᱚᱴᱟ ᱟᱵᱚᱨᱤᱱ ᱦᱚᱲ ᱠᱚ ᱱᱚᱣᱟ ᱵᱩᱡᱷᱟᱹᱣ ᱛᱮ ᱦᱩᱭᱩᱜᱼᱟ ᱡᱮ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ᱾ ᱟᱨ ᱥᱚᱝᱵᱤᱫᱷᱟᱱ ᱜᱮ ᱢᱮᱱᱮᱜᱼᱟ ᱡᱮ ᱱᱚᱣᱟ ᱫᱤᱥᱚᱢ ᱫᱚ ᱵᱷᱳᱴ ᱛᱮ ᱪᱟᱞᱟᱜᱼᱟ, ᱡᱚᱱᱚᱯᱨᱚᱛᱤᱱᱤᱫᱷᱤ ᱠᱚ ᱪᱟᱞᱟᱣᱟ, ᱫᱤᱥᱚᱢ ᱞᱟᱹᱜᱤᱫ ᱮᱢᱯᱤ, ᱨᱟᱡᱽ ᱞᱟᱹᱜᱤᱫ ᱮᱢᱮᱞᱮ, ᱡᱤᱞᱟᱹ ᱞᱟᱹᱜᱤᱫ ᱡᱤᱞᱟᱹ ᱯᱚᱨᱤᱥᱚᱫ, ᱵᱞᱚᱠ ᱞᱟᱹᱜᱤᱫ ᱯᱚᱧᱪᱟᱭᱮᱛ ᱥᱚᱢᱤᱛᱤ, ᱟᱨ ᱯᱚᱧᱪᱟᱭᱮᱛ ᱞᱟᱹᱜᱤᱫ ᱯᱚᱧᱪᱟᱭᱮᱛ ᱵᱷᱳᱴ ᱦᱩᱭᱩᱜ ᱠᱟᱱᱟ᱾ ᱥᱚᱨᱯᱚᱧᱪ ᱠᱚ ᱵᱮᱱᱟᱜ ᱠᱟᱱᱟ, ᱵᱟᱝᱜᱟᱞ ᱨᱮᱫᱚ ᱩᱱᱠᱩ ᱜᱮ ᱯᱨᱚᱫᱷᱟᱱ ᱠᱚ ᱢᱮᱛᱟ ᱠᱚᱣᱟ, ᱡᱷᱟᱲᱠᱷᱚᱸᱰ ᱨᱮᱫᱚ ᱢᱩᱠᱷᱤᱭᱟᱹ ᱠᱚ ᱢᱮᱛᱟ ᱠᱚᱣᱟ, ᱟᱨ ᱣᱟᱨᱰ ᱢᱮᱢᱵᱟᱨ ᱦᱟᱹᱵᱤᱡ ᱪᱩᱱᱟᱹᱣ ᱦᱩᱭᱩᱜ ᱠᱟᱱᱟ ᱵᱷᱳᱴ ᱛᱮ᱾ ᱛᱚ ᱱᱚᱣᱟ ᱵᱷᱳᱴ ᱡᱮᱛᱮ ᱦᱚᱲ ᱵᱚ ᱮᱢᱮᱜᱼᱟ, ᱡᱮᱛᱮ ᱦᱚᱲ ᱵᱷᱳᱴᱟᱨ ᱟᱭᱰᱤ ᱠᱟᱨᱰ ᱵᱚ ᱫᱚᱦᱚ ᱟᱠᱟᱫ ᱟᱨ ᱵᱚ ᱜᱟᱞᱢᱟᱨᱟᱣᱟ, ᱟᱵᱚ ᱫᱚ ᱱᱚᱱ ᱯᱚᱞᱤᱴᱤᱠᱟᱞ᱾ ᱟᱫᱚᱧ ᱢᱮᱱᱟ, ᱱᱚᱣᱟ ᱫᱚ ᱭᱟ ᱛᱚ ᱟᱵᱚ ᱫᱚ ᱢᱟᱦᱟ ᱢᱩᱨᱠᱷᱚ ᱠᱚ ᱠᱟᱱᱟ ᱵᱚ, ᱵᱟᱠᱷᱟᱱ ᱵᱷᱤᱨᱩ ᱢᱟᱱᱮ ᱵᱚᱪᱷᱱᱟ ᱦᱚᱲ ᱠᱟᱱᱟ ᱵᱚ, ᱟᱨ ᱵᱟᱠᱷᱟᱱ ᱢᱮᱱ ᱜᱟᱱᱚᱜᱼᱟ ᱡᱮᱛᱮ ᱦᱚᱲ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱜ ᱵᱚᱣᱟ᱾ ᱥᱚᱢᱟᱡᱽ ᱞᱟᱹᱜᱤᱫ ᱡᱩᱫᱤ ᱡᱤᱣᱤᱫ ᱥᱟᱱᱟ ᱛᱟᱦᱮᱱ ᱞᱟᱹᱵᱚᱜᱼᱟ, ᱤᱱᱟᱹᱠᱷᱟᱱ ᱨᱟᱡᱽᱱᱤᱛᱤᱠ ᱟᱯᱱᱟᱨ ᱛᱮᱜᱮ ᱦᱩᱭᱩᱜᱼᱟ᱾ ᱨᱟᱡᱽᱱᱤᱛᱤᱠ ᱫᱚ ᱢᱤᱫᱴᱟᱝ ᱥᱚᱞᱩᱥᱚᱱ ᱠᱟᱱᱟ, ᱢᱤᱫᱴᱟᱝ ᱯᱟᱣᱟᱨ ᱠᱟᱱᱟ, ᱯᱚᱨᱤᱵᱚᱨᱛᱚᱱ ᱨᱮᱭᱟᱜ ᱟᱹᱰᱤ ᱢᱟᱨᱟᱝ ᱢᱟᱨᱥᱟᱞ ᱵᱟᱹᱛᱤ ᱠᱟᱱᱟ᱾ ᱛᱚ ᱟᱵᱚ ᱴᱷᱮᱱ ᱱᱤᱛ ᱱᱚᱣᱟ ᱱᱟᱣᱟ ᱰᱟᱦᱟᱨ, ᱱᱟᱣᱟ ᱩᱭᱦᱟᱹᱨ ᱵᱚ ᱥᱮᱴᱮᱨ ᱠᱮᱜᱼᱟ᱾ ᱟᱨ ᱢᱚᱴᱟᱢᱩᱴᱤ ᱱᱚᱣᱟ ᱛᱟᱞᱟ ᱮᱢᱮᱞᱮ, ᱮᱢᱯᱤ, ᱢᱚᱱᱛᱨᱤ, ᱢᱩᱠᱷᱭᱚᱢᱚᱱᱛᱨᱤ ᱜᱮᱠᱚ ᱞᱤᱰᱟᱨ ᱠᱟᱱᱟ᱾ ᱤᱧᱟᱹᱜ ᱦᱤᱥᱟᱹᱵ ᱛᱮᱫᱚ ᱫᱩᱨᱵᱷᱟᱜᱽᱭᱚ ᱟᱵᱚᱣᱟᱜ, ᱟᱹᱫᱤᱵᱟᱹᱥᱤ ᱫᱚ ᱨᱤᱡᱟᱨᱵᱷ ᱥᱤᱴ ᱠᱷᱚᱡ ᱠᱚ ᱥᱮᱱᱚᱜ ᱠᱟᱱᱟ᱾ ᱟᱫᱚ ᱨᱤᱡᱟᱨᱵᱷ ᱥᱤᱴ ᱨᱮᱫᱚ ᱮᱱᱤ ᱴᱚᱢ ᱰᱤᱠ ᱦᱟᱨᱤ ᱦᱚᱸᱭ ᱥᱮᱱ ᱫᱟᱲᱮᱭᱟᱜᱼᱟ, ᱚᱱᱟ ᱛᱮᱠᱚ ᱥᱮᱱᱚᱜ ᱠᱟᱱᱟ᱾ ᱦᱤᱱᱫᱤ ᱛᱮ ᱪᱮᱫ ᱡᱷᱟᱲᱠᱷᱚᱸᱰ ᱨᱮᱭᱟᱜ ᱵᱷᱟᱥᱟ ᱛᱮ ᱢᱮᱱ ᱜᱟᱱᱚᱜᱼᱟ ᱡᱮ ᱠᱳᱭ ᱵᱷᱤ ᱢᱟᱝᱜᱽᱨᱩ ᱵᱩᱫᱷᱣᱟ ᱟᱹᱫᱤᱵᱟᱹᱥᱤ ᱠᱟ ᱨᱤᱡᱟᱨᱵᱷ ᱥᱤᱴ ᱢᱮ ᱡᱟᱛᱟ ᱦᱟᱭ᱾ ᱞᱮᱠᱤᱱ ᱡᱮᱱᱟᱨᱟᱞ ᱥᱤᱴ ᱨᱮ, ᱵᱟᱝᱜᱟᱞᱤ, ᱵᱤᱦᱟᱨᱤ, ᱩᱰᱤᱭᱟ ᱠᱚᱣᱟᱜ ᱥᱤᱴ ᱨᱮᱫᱚ ᱩᱱᱤ ᱢᱟᱝᱜᱽᱨᱩ ᱵᱩᱫᱷᱣᱟ ᱢᱩᱨᱩᱠ ᱫᱚ ᱵᱟᱭ ᱥᱮᱱ ᱫᱟᱲᱮᱭᱟᱜᱼᱟ᱾ ᱩᱱᱠᱩ ᱛᱟᱞᱟ ᱨᱮᱠᱚ ᱵᱤᱪᱟᱹᱨ ᱜᱮᱭᱟ, ᱮᱭ ᱱᱮᱛᱟ ᱠᱮᱢᱤᱛᱤ ᱱᱮᱛᱟ, ᱠᱮᱛᱮ ᱯᱟᱴᱷᱚ ᱯᱚᱲᱤᱪᱷᱤ, ᱛᱟᱝᱠᱚᱨ ᱱᱤᱛᱤ ᱠᱚ, ᱥᱮ ᱠᱤ ᱠᱟᱢ ᱠᱚᱨᱤ ᱯᱟᱨᱤᱵᱮ, ᱵᱤᱪᱟᱹᱨ ᱜᱮᱭᱟ ᱠᱚ ᱩᱰᱤᱭᱟ᱾ ᱟᱵᱚ ᱫᱚᱠᱚ ᱵᱤᱪᱟᱹᱨᱟ ᱛᱤᱱᱟᱹᱜ ᱦᱟᱺᱰᱤ ᱴᱩᱠᱩᱡ ᱮ ᱮᱢᱟ ᱵᱚᱣᱟ᱾ ᱟᱫᱚ ᱟᱵᱚ ᱡᱩᱫᱤ ᱥᱚᱢᱟᱡᱽ ᱨᱮ ᱚᱞ ᱯᱟᱲᱦᱟᱣ ᱦᱚᱲ ᱠᱚᱦᱚᱸ ᱵᱟᱝ ᱚᱞ ᱯᱟᱲᱦᱟᱣ ᱠᱚ ᱵᱟᱵᱚ ᱵᱤᱪᱟᱹᱨᱟ, ᱱᱮᱛᱟ ᱫᱚ MLA, MP ᱛᱮᱦᱮᱧ ᱢᱮᱱᱟᱭᱟ, ᱜᱟᱯᱟ ᱵᱟᱹᱱᱩᱭᱟ, ᱞᱮᱠᱤᱱ ᱟᱵᱚᱣᱟᱜ ᱥᱚᱢᱟᱡᱽ ᱨᱮᱭᱟᱜ ᱮᱡᱮᱱᱰᱟ, ᱦᱟᱥᱟ ᱵᱷᱟᱥᱟ ᱞᱟᱹᱜᱤᱫ ᱮ ᱨᱚᱲᱮᱜᱼᱟ ᱪᱮ ᱵᱟᱝᱟ, ᱠᱟᱹᱢᱤ ᱠᱟᱱᱟᱭ ᱪᱮ ᱵᱟᱝ? ᱟᱨ ᱟᱵᱚᱨᱮᱱ ᱵᱤᱨᱥᱟᱹ ᱢᱩᱱᱰᱟᱹ, ᱥᱤᱫᱩ ᱢᱩᱨᱢᱩ ᱛᱮᱠᱚ ᱫᱚ MLA, MP ᱫᱚ ᱵᱟᱠᱚ ᱛᱟᱦᱮᱸ ᱠᱟᱱᱟ, ᱩᱱᱠᱩ ᱠᱟᱱᱟ ᱠᱚ ᱞᱤᱰᱟᱨ᱾ ᱱᱤᱛ ᱦᱚᱧ ᱢᱮᱱᱟ, MLA, MP ᱡᱟᱦᱟᱸᱭ ᱵᱟᱝ ᱠᱟᱱ ᱨᱮᱦᱚᱸ, ᱡᱩᱫᱤ ᱱᱚᱣᱟ ᱠᱟᱛᱷᱟ ᱠᱚ ᱛᱟᱞᱟᱛᱮ ᱟᱡᱟᱜ ᱥᱚᱝᱜᱚᱴᱷᱚᱱ ᱢᱟᱫᱽᱫᱷᱚᱢ ᱛᱮ ᱟᱵᱚᱣᱟᱜ ᱥᱚᱢᱟᱡᱽ ᱨᱮ ᱱᱚᱣᱟ ᱵᱤᱪᱟᱹᱨᱮ ᱯᱟᱥᱱᱟᱣᱟ, ᱫᱮᱞᱟ ᱵᱚᱱ ᱟᱹᱫᱤᱵᱟᱹᱥᱤ ᱵᱚᱱ ᱡᱩᱢᱤᱫᱚᱜᱼᱟ, ᱢᱟᱨᱮ ᱰᱟᱦᱟᱨ ᱢᱟᱨᱮ ᱩᱭᱦᱟᱹᱨ ᱵᱟᱹᱜᱤ ᱠᱟᱛᱮ ᱱᱟᱣᱟ ᱰᱟᱦᱟᱨ ᱱᱟᱣᱟ ᱩᱭᱦᱟᱹᱨ ᱛᱮ, ᱛᱚ ᱩᱱᱤ ᱫᱚᱧ ᱢᱮᱛᱟᱭᱟ ᱱᱮᱛᱟ, ᱠᱟᱨᱚᱱ ᱟᱹᱫᱤᱵᱟᱹᱥᱤ ᱡᱩᱢᱤᱫ ᱠᱟᱛᱮ ᱩᱱᱠᱩᱣᱟᱜ ᱦᱟᱥᱟ ᱵᱷᱟᱥᱟ ᱵᱟᱧᱪᱟᱣ ᱞᱟᱹᱜᱤᱫ ᱮ ᱜᱚᱲᱚ ᱟᱠᱚ ᱠᱟᱱᱟ᱾ ᱡᱟᱦᱟᱸ ᱠᱟᱹᱢᱤ ᱟᱵᱚ ᱛᱟᱞᱟᱨᱮ ᱟᱹᱰᱤᱜᱟᱱ ᱟᱹᱫᱤᱵᱟᱹᱥᱤ MLA, MP, ᱢᱚᱱᱛᱨᱤ ᱢᱮᱱᱟᱜ ᱠᱚᱣᱟ, ᱵᱤᱵᱷᱤᱱᱱᱚ ᱯᱟᱨᱴᱤ ᱠᱷᱚᱡ, ᱪᱟᱦᱮ ᱵᱟᱝᱜᱟᱞ ᱨᱮ, ᱪᱟᱦᱮ ᱩᱰᱤᱥᱟ ᱨᱮ, ᱪᱟᱦᱮ ᱡᱷᱟᱲᱠᱷᱚᱸᱰ ᱨᱮ, ᱪᱟᱦᱮ ᱡᱟᱦᱟᱸ ᱨᱮᱜᱮ, ᱟᱥᱟᱢ ᱨᱮ, ᱟᱥᱟᱢ ᱨᱮ ᱯᱨᱤᱛᱤ ᱪᱟᱸᱫᱽ ᱢᱟᱹᱡᱷᱤ 40 ᱥᱟᱞ ᱠᱷᱚᱡ MLA, MP, ᱢᱚᱱᱛᱨᱤ, ᱥᱯᱤᱠᱟᱨ ᱨᱟᱡᱽᱥᱚᱵᱷᱟ, ᱪᱮᱫ ᱡᱮᱛᱮ ᱯᱳᱥᱴ ᱨᱮ ᱛᱟᱦᱮᱸ ᱟᱠᱟᱱᱟᱭ᱾ ᱞᱮᱠᱤᱱ ᱟᱥᱟᱢ ᱨᱮ 90 ᱞᱟᱠᱷ ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡᱽ ᱜᱚᱡ ᱦᱚᱪᱚᱜ ᱠᱟᱱᱟ ᱠᱚ, ᱞᱟᱢᱴᱟ ᱦᱚᱪᱚᱜ ᱠᱟᱱᱟ ᱠᱚ, ST ᱡᱩᱲᱩ ᱱᱤᱛ ᱦᱟᱹᱵᱤᱡ ᱵᱟᱠᱚ ᱧᱟᱢ ᱟᱠᱟᱫᱼᱟ᱾ ᱪᱮᱫᱟᱜ? ᱩᱱᱠᱩ ᱡᱩᱢᱤᱫ ᱨᱮᱭᱟᱜ ᱠᱟᱛᱷᱟ ᱵᱟᱠᱚ ᱨᱚᱲᱮᱫᱼᱟ ᱱᱮᱛᱟ᱾ ᱩᱱᱠᱩ ᱵᱷᱳᱴ ᱟᱞᱚᱯᱮ ᱟᱹᱠᱷᱨᱤᱧᱟ ᱵᱟᱠᱚ ᱞᱟᱹᱭ ᱟᱠᱚ ᱠᱟᱱᱟ ᱦᱚᱲ᱾ ᱛᱚ ᱱᱚᱣᱟ ᱯᱨᱚᱵᱞᱮᱢ ᱜᱚᱴᱟ ᱢᱮᱱᱟᱜᱼᱟ, ᱟᱵᱚ ᱱᱚᱣᱟ ᱯᱨᱚᱵᱞᱮᱢ ᱵᱚ ᱪᱟᱵᱟᱭᱟ, ᱟᱨ ᱵᱟᱝᱠᱷᱟᱱ ᱫᱚ ᱟᱵᱚ ᱵᱚ ᱪᱟᱵᱟᱜᱼᱟ᱾ ᱟᱨ ᱢᱩᱪᱟᱹᱫ ᱠᱟᱛᱷᱟ ᱫᱚ ᱱᱤᱱᱟᱹᱜ ᱜᱤᱧ ᱢᱮᱱᱟ ᱡᱮ ᱫᱮᱞᱟ ᱵᱚᱱ, ᱟᱵᱚ ᱴᱷᱮᱱ ᱤᱧ ᱫᱩᱧ ᱧᱮᱞ ᱧᱟᱢ ᱟᱠᱟᱫ ᱯᱩᱱᱭᱟᱹ ᱫᱟᱲᱮ ᱢᱮᱱᱟᱜᱼᱟ, ᱡᱩᱢᱤᱫ ᱵᱟᱹᱱᱩᱜ ᱛᱮ ᱚᱱᱟ ᱫᱟᱲᱮ ᱠᱟᱹᱢᱤ ᱨᱮ ᱵᱟᱵᱚ ᱞᱟᱜᱟᱣ ᱫᱟᱲᱮᱭᱟᱜ ᱠᱟᱱᱟ᱾ ᱡᱮᱭᱥᱮ ᱟᱵᱚᱣᱟᱜ ᱫᱷᱟᱹᱨᱛᱤ ᱨᱮ ᱥᱤᱧ ᱪᱟᱸᱫᱳᱣᱟᱜ ᱢᱟᱨᱥᱟᱞ, ᱡᱟᱦᱟᱸ ᱠᱚ ᱢᱮᱛᱟᱜᱼᱟ ᱥᱳᱞᱟᱨ ᱮᱱᱟᱨᱡᱤ᱾ ᱟᱫᱚ ᱥᱳᱞᱟᱨ ᱮᱱᱟᱨᱡᱤ ᱫᱚ ᱮᱱᱟᱨᱡᱤ ᱨᱮᱢ ᱠᱟᱱᱵᱷᱟᱨᱴᱟ, ᱛᱚᱵᱮ ᱮᱱᱟᱝ ᱚᱱᱟ ᱥᱟᱱᱞᱟᱭᱤᱴ ᱛᱮ ᱡᱟᱦᱟᱸ ᱮᱱᱟᱨᱡᱤ ᱵᱮᱱᱟᱜ, ᱚᱱᱟ ᱨᱮᱭᱟᱜ ᱞᱟᱵᱷ ᱮᱢ ᱦᱟᱛᱟᱣ ᱫᱟᱲᱮᱭᱟᱜᱼᱟ᱾ ᱛᱚ ᱴᱷᱤᱠ ᱚᱱᱠᱟ ᱜᱮ ᱱᱤᱛ ᱟᱵᱚᱣᱟᱜ ᱟᱹᱫᱤᱵᱟᱹᱥᱤ ᱥᱚᱢᱟᱡᱽ ᱨᱮ ᱯᱩᱱᱭᱟᱹ ᱫᱟᱲᱮ ᱢᱮᱱᱟᱜᱼᱟ᱾ ᱱᱚᱣᱟ ᱨᱚᱲ ᱠᱟᱛᱮᱧ ᱢᱩᱪᱟᱹᱫᱟ ᱤᱧᱟᱹᱜ ᱠᱟᱛᱷᱟ᱾ ᱢᱤᱫᱴᱟᱝ ᱢᱟ ᱡᱚᱱᱚᱥᱚᱠᱛᱤ, ᱟᱹᱰᱤ ᱥᱟᱸᱜᱮ ᱦᱚᱲ ᱢᱮᱱᱟᱜ ᱵᱚᱣᱟ, ᱟᱫᱚ ᱡᱩᱢᱤᱫ ᱨᱮ ᱵᱟᱹᱱᱩᱜ ᱵᱚᱛᱮ ᱪᱤᱞᱤ ᱦᱚᱸ ᱵᱟᱠᱚ ᱵᱚᱛᱚᱨ ᱟᱵᱚᱣᱟ᱾ ᱡᱩᱫᱤ ᱢᱚᱭᱩᱨᱵᱷᱚᱸᱡᱽ ᱡᱤᱞᱟᱹ ᱨᱮ ᱱᱤᱛ ᱦᱚᱸ 10 ᱞᱟᱠᱷ ᱡᱩᱫᱤ ᱟᱹᱫᱤᱵᱟᱹᱥᱤ ᱪᱮ ᱥᱟᱱᱛᱟᱲ ᱢᱮᱱᱟᱜ ᱠᱚᱣᱟ, 2 ᱞᱟᱠᱷ ᱜᱟᱱ ᱜᱮ ᱥᱟᱱᱛᱟᱲ ᱵᱟᱨᱤᱯᱟᱫᱟ ᱨᱮᱠᱚ ᱡᱟᱣᱨᱟᱜ ᱢᱟ ᱟᱨ ᱚᱸᱰᱮ ᱠᱷᱚᱡ ᱠᱚ ᱜᱷᱳᱥᱱᱟᱭ ᱢᱟ, ᱵᱷᱟᱨᱚᱛ ᱥᱚᱨᱠᱟᱨ ᱟᱞᱮᱭᱟᱜ ᱥᱟᱨᱱᱟ ᱫᱷᱚᱨᱚᱢ ᱠᱳᱰ ᱪᱮᱫᱟᱜ ᱵᱟᱢ ᱮᱢᱟᱞᱮ ᱠᱟᱱᱟ ᱫᱤᱞᱞᱤ ᱦᱟᱹᱵᱤᱡ? ᱢᱮᱱᱠᱷᱟᱱ ᱡᱩᱢᱤᱫ ᱵᱟᱹᱱᱩᱜᱼᱟ᱾ ᱪᱮᱫᱟᱜ ᱡᱩᱢᱤᱫ ᱵᱟᱹᱱᱩᱜᱼᱟ? ᱵᱩᱡᱷᱟᱹᱣ ᱵᱟᱹᱱᱩᱜᱼᱟ᱾ ᱪᱮᱫᱟᱜ ᱵᱩᱡᱷᱟᱹᱣ ᱵᱟᱹᱱᱩᱜᱼᱟ? ᱮᱡᱮᱱᱰᱟ ᱵᱟᱹᱱᱩᱜᱼᱟ ᱥᱚᱢᱟᱡᱽ ᱨᱮᱭᱟᱜ᱾ ᱵᱮᱠᱛᱤᱜᱚᱛ ᱮᱡᱮᱱᱰᱟ ᱢᱮᱱᱟᱜᱼᱟ᱾ ᱚᱱᱟ ᱞᱟᱹᱜᱤᱫ ᱫᱚᱵᱚ ᱥᱟᱯᱲᱟᱜ ᱠᱟᱱᱟ ᱵᱚ, ᱠᱟᱹᱢᱤ ᱠᱟᱱᱟ᱾ ᱚᱠᱚᱭ ᱰᱟᱠᱛᱚᱨ, ᱤᱧᱡᱤᱱᱤᱭᱟᱨ, ᱚᱯᱷᱤᱥᱟᱨ ᱮ ᱵᱮᱱᱟᱣ ᱮᱱᱟ, ᱚᱠᱚᱭ ᱫᱚ ᱦᱟᱥᱟᱞᱟ ᱫᱷᱤᱨᱤ ᱯᱚᱥᱟᱜ ᱛᱮᱦᱚᱸ ᱟᱡᱟᱜ ᱞᱟᱡ ᱮ ᱵᱤᱭᱮᱜᱼᱟ᱾ ᱛᱚ ᱟᱯᱱᱟ ᱟᱯᱱᱤ ᱞᱟᱹᱜᱤᱫ ᱫᱚᱵᱚ ᱠᱩᱨᱩᱢᱩᱴᱩᱭᱮᱜᱼᱟ, ᱡᱮᱛᱮ ᱦᱚᱲ ᱞᱟᱹᱜᱤᱫ ᱫᱚ ᱱᱤᱛ ᱦᱟᱹᱵᱤᱡ ᱠᱩᱨᱩᱢᱩᱴᱩ ᱵᱟᱹᱱᱩᱜ ᱛᱮ, ᱢᱟᱨᱟᱝ ᱡᱩᱢᱤᱫ ᱵᱟᱵᱚ ᱵᱮᱱᱟᱣ ᱫᱟᱲᱮ ᱟᱠᱟᱫ ᱛᱮ, ᱦᱚᱲ ᱫᱚ ᱢᱮᱱᱟᱜ ᱵᱚ ᱨᱮᱦᱚᱸ, ᱡᱚᱱᱚ ᱫᱚ ᱢᱮᱱᱟᱜ ᱵᱚᱣᱟ, ᱡᱚᱱᱚᱥᱚᱠᱛᱤ ᱫᱚ ᱵᱟᱹᱱᱩᱜᱼᱟ᱾ ᱫᱚᱥᱟᱨ, ᱚᱱᱠᱟᱜᱮ ᱟᱵᱚ ᱴᱷᱮᱱ ᱵᱷᱳᱴ ᱥᱚᱠᱛᱤ ᱢᱮᱱᱟᱜᱼᱟ᱾ ᱦᱚᱲ ᱵᱚ ᱥᱟᱸᱜᱮ ᱜᱮ ᱠᱷᱟᱱ ᱵᱷᱳᱴ ᱦᱚᱸ ᱥᱟᱸᱜᱮ ᱜᱮᱭᱟ᱾ ᱟᱫᱚ ᱵᱩᱡᱷᱟᱹᱣ ᱵᱟᱹᱱᱩᱜᱼᱟ, ᱵᱷᱳᱴ ᱨᱮᱭᱟᱜ ᱡᱩᱢᱤᱫ ᱵᱟᱹᱱᱩᱜ ᱠᱷᱟᱱ ᱚᱱᱟ ᱨᱮᱭᱟᱜ ᱦᱚᱸ ᱠᱳᱭ ᱵᱷᱮᱞᱩ ᱵᱟᱹᱱᱩᱜᱼᱟ᱾ ᱛᱮᱥᱟᱨ ᱫᱟᱲᱮ, ᱟᱵᱚ ᱴᱷᱮᱱ ᱫᱷᱚᱱ ᱥᱚᱠᱛᱤ ᱦᱚᱸ ᱢᱮᱱᱟᱜᱼᱟ᱾ 10 ᱴᱟᱠᱟ ᱠᱟᱛᱮ ᱜᱮ ᱢᱟᱹᱦᱱᱟᱹ ᱵᱚ ᱮᱢ ᱞᱮᱠᱷᱟᱱ, 1 ᱞᱟᱠᱷ ᱦᱚᱲ ᱠᱚ ᱮᱢ ᱞᱮᱠᱷᱟᱱ 10 ᱞᱟᱠᱷ ᱦᱩᱭᱩᱜᱼᱟ᱾ ᱛᱚ ᱡᱮᱛᱮ ᱡᱤᱞᱟᱹ ᱨᱮᱜᱮ 10 ᱞᱟᱠᱷ ᱫᱚ ᱟᱨᱟᱢ ᱛᱮᱵᱚ ᱧᱟᱢ ᱫᱟᱲᱮᱭᱟᱜᱼᱟ᱾ 10 ᱴᱟᱠᱟ ᱫᱚ ᱡᱮᱛᱮ ᱦᱚᱲ ᱴᱷᱮᱱ ᱢᱮᱱᱟᱜᱼᱟ᱾ ᱛᱚ ᱴᱟᱠᱟ ᱦᱚᱸ ᱢᱮᱱᱟᱜᱼᱟ, ᱞᱮᱠᱤᱱ ᱡᱩᱢᱤᱫ ᱵᱟᱹᱱᱩᱜ ᱛᱮ ᱚᱱᱟ ᱴᱟᱠᱟ ᱫᱟᱲᱮ ᱦᱚᱸ ᱫᱷᱚᱱ ᱥᱚᱠᱛᱤ ᱞᱮᱠᱟᱛᱮ ᱵᱟᱹᱱᱩᱜᱼᱟ᱾ ᱪੌᱛᱷᱟ ᱫᱟᱲᱮᱧ ᱢᱮᱱᱟ ᱫᱷᱚᱨᱚᱢ ᱫᱟᱲᱮ᱾ ᱟᱵᱚ ᱱᱤᱛ ᱦᱚᱸ ᱫᱷᱚᱨᱚᱢ ᱦᱚᱲ ᱠᱚ ᱵᱚᱫᱚᱞ ᱟᱠᱟᱫ ᱨᱮᱦᱚᱸ, ᱦᱤᱱᱫᱩ, ᱢᱩᱥᱚᱞᱢᱟᱱ, ᱠᱨᱤᱥᱪᱟᱱ, ᱥᱟᱸᱜᱮ ᱦᱚᱲ ᱫᱚ ᱡᱟᱦᱮᱨ ᱛᱷᱟᱱ ᱨᱮ ᱵᱚᱸᱜᱟᱜ ᱠᱚᱜᱮ ᱢᱮᱱᱟᱜ ᱵᱚᱣᱟ, ᱡᱟᱦᱟᱸ ᱥᱟᱨᱱᱟ ᱫᱷᱚᱨᱚᱢ ᱧᱩᱛᱩᱢ ᱛᱮᱵᱚ ᱢᱮᱱᱮᱜᱼᱟ᱾ ᱟᱫᱚ ᱫᱷᱚᱨᱚᱢ ᱢᱟᱱᱮ ᱟᱵᱚ ᱫᱚ ᱪᱮᱫ ᱵᱚ ᱵᱟᱰᱟᱭᱟ? ᱦᱟᱺᱰᱤ ᱯᱟᱹᱨᱣᱟᱹ ᱪᱚᱰᱚᱨ ᱢᱮ, ᱧᱩᱭ ᱢᱮ, ᱨᱩᱢᱩᱜ ᱢᱮ, ᱵᱩᱞᱩᱜ ᱢᱮ, ᱟᱨ ᱡᱩᱢᱤᱫᱚᱜ ᱨᱮᱭᱟᱜ ᱠᱟᱛᱷᱟ ᱫᱚ ᱫᱷᱚᱨᱚᱢ ᱨᱮᱫᱚ ᱵᱟᱹᱱᱩᱜᱼᱟ᱾ ᱞᱮᱠᱤᱱ ᱦᱤᱱᱫᱩ, ᱢᱩᱥᱚᱞᱢᱟᱱ, ᱤᱥᱟᱹᱭ ᱠᱚᱣᱟᱜ ᱫᱚ ᱵᱚᱸᱜᱟ ᱵᱩᱨᱩ ᱥᱟᱞᱟᱜ ᱛᱮ ᱡᱩᱢᱤᱫᱚᱜ ᱨᱮᱭᱟᱜ ᱠᱟᱛᱷᱟ ᱜᱮ ᱢᱮᱱ ᱢᱮᱱᱟᱜᱼᱟ᱾ ᱩᱱᱠᱩ ᱞᱟᱹᱜᱤᱫ ᱫᱚ ᱫᱷᱚᱨᱚᱢ ᱫᱚ ᱥᱚᱝᱜᱚᱴᱷᱚᱱ ᱠᱟᱱᱟ᱾ ᱟᱨ ᱩᱱᱠᱩᱣᱟᱜ ᱫᱷᱚᱨᱚᱢ ᱨᱮᱭᱟᱜ ᱠᱟᱹᱢᱤ ᱦᱚᱨᱟ ᱫᱚ ᱱᱤᱛ ᱫᱚ ᱵᱤᱥᱛᱟᱨ ᱮᱱᱟ᱾ ᱢᱟᱱᱮ ᱵᱚᱸᱜᱟ ᱵᱩᱨᱩ ᱥᱟᱞᱟᱜ ᱛᱮ ᱟᱠᱚᱣᱟᱜ ᱠᱟᱹᱢᱤ ᱦᱚᱨᱟ ᱫᱚᱠᱚ ᱮᱠᱥᱴᱮᱱᱰ ᱠᱮᱜᱼᱟ᱾ ᱪᱮᱫ ᱠᱚ ᱠᱟᱹᱢᱤ ᱠᱟᱱᱟ? ᱥᱤᱠᱠᱷᱟ ᱨᱮᱭᱟᱜ ᱦᱚᱸᱠᱚ ᱠᱟᱹᱢᱤ ᱠᱟᱱᱟ, ᱫᱷᱚᱨᱚᱢ ᱟᱠᱷᱲᱟ ᱠᱷᱚᱡ, ᱥᱚᱝᱜᱚᱴᱷᱚᱱ ᱠᱷᱚᱡ ᱥᱠᱩᱞ ᱠᱚᱞᱮᱡᱽ ᱠᱚ ᱠᱷᱩᱞᱟᱹᱣᱮᱜᱼᱟ᱾ ᱥᱮᱵᱟ ᱨᱮᱭᱟᱜ ᱦᱚᱸᱠᱚ ᱠᱟᱹᱢᱤ ᱠᱟᱱᱟ, ᱦᱟᱥᱯᱟᱛᱟᱞ ᱫᱷᱚᱨᱢᱚᱥᱟᱞᱟ ᱠᱚ ᱠᱷᱩᱞᱟᱹᱣᱮᱜᱼᱟ᱾ ᱵᱤᱡᱽᱱᱮᱥ ᱵᱮᱯᱟᱨ ᱨᱮᱭᱟᱜ ᱦᱚᱸᱠᱚ ᱠᱟᱹᱢᱤ ᱠᱟᱱᱟ, ᱟᱠᱚᱣᱟᱜ ᱯᱩᱸᱡᱤ ᱡᱟᱣᱨᱟ ᱠᱟᱛᱮ ᱟᱹᱰᱤ ᱞᱮᱠᱟᱱᱟᱜ ᱠᱟᱹᱢᱤ ᱠᱚ ᱠᱟᱹᱢᱤ ᱠᱟᱱᱟ᱾ ᱨᱟᱡᱽᱱᱤᱛᱤ ᱨᱮᱭᱟᱜ ᱦᱚᱸᱠᱚ ᱠᱟᱹᱢᱤ ᱠᱟᱱᱟ, ᱫᱷᱚᱨᱚᱢ ᱟᱠᱷᱲᱟ ᱨᱮᱜᱮ ᱠᱚ ᱵᱤᱪᱟᱹᱨᱟ ᱡᱮ ᱱᱤᱭᱟᱹ ᱫᱷᱟᱣ ᱵᱷᱳᱴ ᱦᱤᱡᱩᱜ ᱠᱟᱱᱟ, ᱚᱠᱚᱭ ᱵᱚ ᱮᱢᱟᱭᱟ᱾ ᱪᱮᱫᱟᱜ ᱠᱚ ᱵᱤᱪᱟᱹᱨᱟ? ᱵᱷᱳᱴ ᱛᱮ ᱟᱠᱚᱣᱟᱜ ᱫᱷᱚᱨᱚᱢ, ᱡᱮ ᱫᱷᱚᱨᱚᱢ ᱵᱟᱹᱭᱨᱤ ᱛᱚ ᱟᱞᱚ ᱵᱚ ᱵᱷᱳᱴᱟᱭ ᱢᱟ᱾ ᱟᱨ ᱟᱵᱚ ᱟᱹᱫᱤᱵᱟᱹᱥᱤ ᱪᱮ ᱥᱟᱱᱛᱟᱲ ᱫᱚ ᱵᱷᱳᱴ ᱪᱮᱫᱟᱜ ᱮᱢ ᱮᱢᱮᱜᱼᱟ, ᱚᱱᱟ ᱫᱚ ᱵᱤᱪᱟᱹᱨ ᱨᱮᱭᱟᱜ ᱥᱟᱵᱡᱮᱠᱴ ᱜᱮ ᱱᱤᱛ ᱦᱟᱹᱵᱤᱡ ᱵᱟᱹᱱᱩᱜ᱾ ᱟᱫᱚ ᱚᱱᱟ ᱢᱮᱱᱛᱮ ᱵᱷᱳᱴ ᱢᱟᱱᱮ ᱦᱟᱺᱰᱤ ᱯᱟᱹᱨᱣᱟᱹ ᱪᱟᱠᱷᱱᱟ ᱵᱚ ᱪᱮᱫ ᱟᱠᱟᱫ ᱫᱚ, ᱤᱧᱟᱹᱜ ᱢᱮᱱ ᱨᱮᱭᱟᱜ ᱦᱚᱲ ᱦᱚᱸ ᱢᱮᱱᱟᱜ ᱵᱚᱣᱟ, ᱵᱷᱳᱴ ᱦᱚᱸ ᱢᱮᱱᱟᱜᱼᱟ, ᱯᱩᱭᱥᱟᱹ ᱦᱚᱸ ᱢᱮᱱᱟᱜᱼᱟ, ᱫᱷᱚᱨᱚᱢ ᱫᱟᱲᱮ ᱛᱮᱦᱚᱸ ᱵᱚ ᱡᱩᱢᱤᱫ ᱫᱟᱲᱮᱭᱟᱜᱼᱟ᱾ ᱛᱚ ᱱᱚᱣᱟ ᱨᱚ ᱢᱮᱴᱤᱨᱤᱭᱟᱞᱥ ᱜᱮ ᱱᱤᱛ ᱵᱚ ᱡᱟᱣᱨᱟ ᱞᱮᱠᱷᱟᱱ, ᱡᱩᱢᱤᱫ ᱞᱮᱠᱷᱟᱱ ᱟᱹᱰᱤ ᱞᱟᱜᱮ ᱵᱚ ᱡᱤᱛᱠᱟᱹᱨᱚᱜᱼᱟ᱾ ᱟᱨ ᱛᱮᱦᱮᱧ ᱡᱟᱦᱟᱸ ᱫᱷᱟᱱᱟᱱᱡᱚᱭ ᱦᱮᱢᱵᱨᱚᱢ ᱛᱟᱹᱠᱤᱱ ᱟᱵᱚ ᱠᱤᱱ ᱞᱟᱹᱭᱟᱫ ᱵᱚᱣᱟ ᱡᱮ 1 ᱞᱟᱠᱷ ᱦᱟᱡᱟᱨ ᱠᱳᱴᱤ ᱴᱟᱠᱟ ᱨᱮᱭᱟᱜ ᱥᱚᱢᱯᱚᱛᱤ ᱟᱵᱚᱣᱟᱜ ᱦᱟᱥᱟ ᱞᱟᱛᱟᱨ ᱨᱮ ᱢᱮᱱᱟᱜᱼᱟ᱾ ᱟᱵᱚ ᱵᱚ ᱡᱩᱢᱤᱫ ᱟᱠᱟᱱ ᱠᱷᱟᱱᱤᱧ ᱞᱟᱹᱭ ᱟᱯᱮ ᱠᱟᱱᱟ, ᱚᱱᱟ ᱥᱚᱢᱯᱚᱛᱤ ᱨᱮᱭᱟᱜ ᱵᱮᱥᱤ ᱵᱷᱟᱜᱽ ᱟᱵᱚ ᱵᱚ ᱦᱟᱛᱟᱣ ᱫᱟᱲᱮᱭᱟᱜᱼᱟ᱾ ᱟᱨ ᱡᱷᱟᱲᱠᱷᱚᱸᱰ ᱮᱠᱞᱟ ᱫᱚ ᱵᱟᱝ ᱜᱮ, ᱵᱷᱟᱨᱚᱛ ᱨᱮᱱ ᱟᱹᱫᱤᱵᱟᱹᱥᱤ ᱚᱱᱟ ᱠᱚ ᱡᱩᱲᱩ ᱵᱚ ᱮᱢ ᱫᱟᱲᱮᱭᱟᱠᱚᱣᱟ᱾ ᱜᱚᱴᱟ ᱜᱮ ᱱᱩᱠᱩ ᱫᱚᱠᱚ ᱠᱚᱪᱞᱚᱱ ᱟᱠᱟᱫ ᱠᱚᱣᱟ᱾ ᱟᱨ ᱫᱷᱟᱹᱨᱛᱤ ᱨᱮᱱ ᱟᱹᱫᱤᱵᱟᱹᱥᱤ ᱦᱚᱸ ᱯᱟᱪᱮᱫ ᱵᱚ ᱮᱢ ᱜᱚᱲᱚ ᱫᱟᱲᱮᱭᱟᱠᱚᱣᱟ, ᱡᱟᱦᱟᱸ ᱮᱴᱟᱜ ᱫᱤᱥᱚᱢ ᱠᱚᱨᱮ ᱢᱮᱱᱟᱜ ᱠᱚᱣᱟ᱾ ᱟᱫᱚ ᱡᱷᱟᱲᱠᱷᱚᱸᱰ ᱨᱮ, ᱡᱮᱥᱮ ᱟᱥᱟᱢ, ᱤᱧ ᱟᱨ ᱤᱧᱤᱡ ᱦᱚᱲ ᱵᱟᱨ ᱵᱟᱨ ᱞᱤᱧ ᱥᱮᱱᱚᱜᱼᱟ, ᱱᱚᱣᱟ ᱫᱟᱭᱟ ᱫᱩᱞᱟᱹᱲ ᱛᱮᱜᱮ ᱡᱮ 90 ᱞᱟᱠᱷ ᱦᱚᱲ ᱟᱹᱰᱤ ᱠᱚᱠᱚᱭ ᱠᱚ ᱞᱮᱠᱟ ᱟᱹᱰᱤ ᱠᱚᱪᱞᱚᱱ ᱨᱮ ᱢᱮᱱᱟᱜ ᱠᱚᱣᱟ᱾ ᱟᱫᱚ ᱩᱱᱠᱩ ᱵᱟᱨ ᱵᱟᱨᱤᱧ ᱢᱮᱛᱟ ᱠᱚᱣᱟ ᱡᱮ ᱡᱷᱟᱲᱠᱷᱚᱸᱰ ᱨᱮᱱ ᱟᱹᱫᱤᱵᱟᱹᱥᱤ ᱦᱩᱱᱟᱹᱝ ᱤᱧ ᱠᱚ ᱪᱤᱱᱦᱟᱹᱣ ᱧᱟᱢ ᱞᱤᱧ ᱠᱷᱟᱱ, ᱤᱧᱟᱹᱜ ᱠᱟᱛᱷᱟ ᱠᱚ ᱵᱩᱡᱷᱟᱹᱣ ᱞᱮᱠᱷᱟᱱ, ᱤᱧᱟᱹᱜ ᱯᱟᱨᱴᱤ ᱡᱟᱦᱟᱸ ᱡᱷᱟᱲᱠᱷᱚᱸᱰ ᱫᱤᱥᱚᱢ ᱯᱟᱨᱴᱤ ᱠᱚ ᱜᱚᱲᱚᱣᱟᱜ ᱠᱷᱟᱱ, ᱯᱟᱣᱟᱨ ᱨᱮᱵᱚ ᱦᱮᱡ ᱟᱠᱟᱱ ᱠᱷᱟᱱ ᱦᱩᱱᱟᱹᱝ ᱡᱷᱟᱲᱠᱷᱚᱸᱰ ᱨᱮᱜᱮ ᱥᱮᱸᱜᱮᱞᱤᱧ ᱡᱩᱞᱟ ᱟᱨ ᱟᱥᱟᱢ ᱨᱮ ᱫᱟᱠᱟ ᱤᱥᱤᱱᱚᱜᱼᱟ ᱦᱩᱱᱟᱹᱝ᱾